ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱢᱟᱹᱭᱡᱤ ᱠᱚ ᱨᱮᱭᱟᱜ ᱠᱟᱛᱷᱟ᱾ ᱢᱟ ᱛᱚᱵᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ, ᱟᱨ ᱵᱟᱝᱠᱷᱟᱱ ᱱᱚᱣᱟ ᱨᱮᱱᱟᱜ ᱜᱟᱵᱮ ᱨᱟᱥᱟ ᱚᱠᱟ ᱦᱚᱸ ᱵᱟᱝ ᱵᱚᱱ ᱟᱭᱩᱢᱟᱹᱱᱟ᱾ ᱟᱨ ᱠᱟᱹᱦᱱᱤ ᱡᱩᱫᱤ ᱵᱚᱱ ᱠᱩᱥᱤᱭᱟᱜᱼᱟ, ᱞᱟᱭᱤᱠ, ᱥᱮᱭᱟᱨ, ᱥᱟᱵᱥᱠᱨᱟᱭᱤᱵ ᱫᱟᱵᱟᱣ ᱠᱟᱛᱮ ᱵᱮᱞ ᱟᱭᱠᱚᱱ ᱡᱚᱴᱮᱫ ᱫᱚ ᱟᱞᱚᱵᱚᱱ ᱦᱤᱲᱤᱧ ᱢᱟ᱾ ᱟᱫᱚ ᱫᱮᱞᱟ ᱠᱟᱹᱦᱱᱤ ᱵᱚᱱ ᱟᱸᱡᱚᱢ ᱞᱮᱜᱮ᱾ ᱟᱹᱰᱤ ᱥᱮᱫᱟᱭ ᱨᱮ ᱢᱤᱫᱴᱮᱱ ᱟᱛᱳ ᱨᱮᱫᱚ ᱮᱠᱮᱱ ᱟᱠᱚ ᱜᱮ ᱵᱷᱟᱹᱭᱟᱹᱛ ᱦᱚᱯᱚᱱ ᱠᱚ ᱛᱟᱦᱮᱸ ᱠᱟᱱᱟ᱾ ᱢᱤᱫ ᱚᱲᱟᱜ ᱜᱟᱱ ᱦᱚᱸ ᱮᱴᱟᱜ ᱦᱚᱲ ᱫᱚ ᱵᱟᱹᱱᱩᱜ ᱠᱚᱣᱟ᱾ ᱠᱷᱟᱱ ᱜᱮ ᱩᱱᱠᱩ ᱵᱷᱟᱭᱟᱫᱤ ᱫᱚᱠᱚ ᱢᱮᱱ ᱠᱮᱫᱟ, "ᱮᱭᱟ, ᱰᱷᱮᱨ ᱫᱤᱱ ᱠᱷᱚᱱ ᱵᱟᱵᱚᱱ ᱠᱩᱴᱟᱹᱢ ᱰᱟᱝᱨᱟ ᱟᱠᱟᱱᱟ, ᱢᱟ ᱱᱮᱥ ᱫᱚᱵᱚᱱ ᱠᱩᱴᱟᱹᱢ ᱰᱟᱝᱨᱟᱜᱼᱟ, ᱦᱟᱯᱲᱟᱢ ᱠᱚᱵᱚᱱ ᱠᱩᱴᱟᱹᱢ ᱟᱠᱚᱣᱟ᱾" ᱟᱫᱚ ᱟᱫᱚᱢ ᱦᱚᱲ ᱠᱚ ᱢᱮᱱ ᱠᱮᱫᱟ, "ᱚᱱᱟ ᱵᱚᱱ ᱠᱟᱡᱽ ᱠᱷᱟᱱ ᱫᱚ ᱢᱟ ᱮᱸᱰᱮᱠᱷᱟᱱ ᱱᱤᱭᱟᱹ ᱵᱟᱛᱟᱨ ᱨᱮ, ᱟᱨ ᱵᱟᱝᱠᱷᱟᱱ ᱫᱚ ᱟᱹᱰᱤ ᱫᱤᱱ ᱪᱟᱞᱟᱜᱼᱟ᱾" ᱠᱷᱟᱱ ᱜᱮ ᱟᱫᱚ ᱠᱚ ᱱᱮᱰᱟ ᱜᱚᱫ ᱠᱮᱫᱟ, "ᱢᱟ ᱦᱟᱺᱰᱤ ᱠᱚᱵᱚᱱ ᱫᱚᱦᱚ ᱵᱟᱲᱟ ᱦᱚᱪᱚ ᱠᱚᱣᱟ, ᱱᱤᱱ ᱫᱤᱱ ᱤᱱ ᱫᱤᱱ ᱨᱮᱫᱚ ᱵᱚᱱ ᱠᱟᱡᱽ ᱜᱚᱫᱟ᱾" ᱟᱫᱚ ᱚᱲᱟᱜ ᱨᱮᱫᱚ ᱚᱱᱠᱟ ᱠᱚ ᱞᱟᱹᱭ ᱥᱟᱰᱮ ᱵᱟᱲᱟ ᱠᱮᱫᱟ, ᱟᱨ ᱟᱠᱚ ᱦᱮᱨᱮᱞ ᱦᱚᱯᱚᱱ ᱫᱚ ᱵᱟᱹᱱᱤᱡᱽ ᱵᱮᱯᱟᱨ ᱠᱚ ᱪᱟᱞᱟᱜ ᱠᱟᱱᱟ᱾ ᱟᱫᱚ ᱩᱱᱠᱩ ᱢᱟᱹᱭᱡᱤ ᱠᱚᱫᱚ ᱠᱚ ᱢᱮᱱ ᱮᱫᱟ, "ᱱᱚᱣᱟ ᱠᱟᱹᱢᱤ ᱢᱟᱯᱮ ᱵᱟᱛᱞᱟᱣ ᱦᱚᱴᱚ ᱠᱟᱜ ᱠᱟᱱᱟ, ᱟᱨ ᱟᱯᱮ ᱢᱟᱯᱮ ᱪᱟᱞᱟᱜ ᱠᱟᱱᱟ, ᱟᱫᱚ ᱚᱠᱚᱭ ᱱᱟᱦᱟᱜ ᱱᱚᱣᱟ ᱪᱤᱠᱟᱹᱭᱟ ᱟᱨ ᱚᱠᱚᱭ ᱵᱟᱝ ᱜᱮᱫ ᱠᱩᱴᱤᱭᱟᱞᱮ?" ᱟᱫᱚ ᱠᱚ ᱢᱮᱱ ᱠᱮᱫᱟ, "ᱢᱟᱥᱮ ᱟᱯᱮ ᱫᱚ ᱛᱮᱭᱟᱨ ᱦᱟᱛᱟᱲ ᱯᱮ, ᱱᱤᱭᱟᱹ ᱤᱱᱟᱹ ᱫᱤᱱ ᱨᱮᱫᱚ ᱞᱮ ᱨᱩᱣᱟᱹᱲ ᱦᱤᱡᱩᱜ ᱜᱮᱭᱟ, ᱟᱨ ᱱᱤᱭᱟᱹ ᱫᱤᱱ ᱨᱮᱫᱚ ᱵᱚᱱ ᱠᱟᱡᱽ ᱜᱮᱭᱟ᱾" ᱟᱫᱚ ᱚᱱᱠᱟ ᱠᱚ ᱱᱮᱰᱟᱫ ᱠᱚ ᱠᱷᱟᱱ ᱠᱚ ᱛᱷᱤᱨ ᱮᱱᱟ, ᱟᱨ ᱟᱠᱚ ᱦᱮᱨᱮᱞ ᱦᱚᱯᱚᱱ ᱫᱚᱠᱚ ᱪᱟᱞᱟᱣᱮᱱ ᱜᱮᱭᱟ, ᱟᱨ ᱱᱩᱠᱩ ᱢᱟᱹᱭᱡᱤ ᱠᱚᱫᱚ ᱦᱟᱺᱰᱤ ᱠᱚᱠᱚ ᱫᱚᱦᱚ ᱛᱮᱭᱟᱨ ᱠᱮᱫᱟ᱾ ᱟᱫᱚ ᱚᱱᱟ ᱱᱮᱰᱟ ᱫᱤᱱ ᱛᱤᱭᱳᱜ ᱮᱱ ᱨᱮᱦᱚᱸ ᱦᱮᱨᱮᱞ ᱦᱚᱯᱚᱱ ᱠᱚᱫᱚ ᱵᱟᱠᱚ ᱥᱮᱴᱮᱨᱚᱜ ᱠᱟᱱ᱾ ᱟᱫᱚ ᱩᱱᱠᱩ ᱟᱹᱭ ᱢᱟᱹᱭ ᱫᱚᱠᱚ ᱢᱮᱱ ᱠᱮᱫᱟ, "ᱚᱠᱚ ᱱᱟᱠᱚ ᱦᱤᱡᱩᱜ ᱠᱟᱱᱟ ᱱᱟ ᱱᱩᱠᱩ ᱦᱮᱨᱮᱞ ᱫᱚ? ᱱᱚᱜᱼᱚᱭ ᱜᱟᱯᱟ ᱫᱤᱱ ᱜᱮ ᱠᱟᱡᱽ ᱨᱮᱭᱟᱜ ᱠᱚ ᱱᱮᱰᱟ ᱦᱚᱴᱚᱣᱟᱫ ᱵᱚᱱᱟ, ᱟᱫᱚ ᱩᱠᱩᱨ ᱠᱚ ᱥᱮᱴᱮᱨ ᱞᱮᱱᱟ?" ᱟᱫᱚ ᱤᱱᱟᱹ ᱵᱟᱨᱥᱤᱧ ᱫᱤᱱ ᱠᱚ ᱧᱮᱞ ᱦᱚᱨ ᱠᱮᱫ ᱠᱚᱣᱟ᱾ ᱟᱫᱚ ᱵᱟᱠᱚ ᱥᱮᱴᱮᱨ ᱞᱮᱱᱠᱷᱟᱱ ᱠᱚ ᱢᱮᱱ ᱠᱮᱫᱟ, "ᱱᱩᱠᱩ ᱦᱮᱨᱮᱞ ᱫᱚ ᱱᱟ ᱵᱟᱠᱚ ᱦᱤᱡᱩᱜᱼᱟ, ᱢᱟ ᱜᱟᱯᱟ ᱫᱚᱵᱚᱱ ᱛᱮᱠᱮ ᱥᱚᱵᱚᱫ ᱛᱮ ᱟᱨ ᱜᱮᱡ ᱜᱩᱨᱤᱡ ᱛᱮ ᱟᱵᱚ ᱜᱮᱵᱚᱱ ᱯᱩᱨᱠᱷᱟᱹᱜ ᱛᱮᱵᱚᱱ ᱠᱩᱴᱟᱹᱢ ᱠᱚᱣᱟ᱾" ᱟᱫᱚ ᱠᱚ ᱢᱮᱯᱮᱱ ᱠᱟᱱᱟ, "ᱦᱮᱸᱫᱟ ᱱᱟ, ᱚᱠᱚᱭ ᱠᱚ ᱵᱚᱸᱜᱟ ᱧᱩᱛᱩᱢ ᱛᱮᱵᱚᱱ ᱠᱩᱴᱟᱹᱢ ᱠᱚᱣᱟ?" ᱟᱫᱚ ᱩᱱᱤ ᱢᱟᱨᱟᱝ ᱦᱚᱲ ᱨᱮᱱ ᱚᱲᱟᱜ ᱦᱚᱲ ᱠᱚ ᱢᱩᱠᱷᱤᱭᱟᱹ ᱠᱮᱫᱮᱭᱟ, "ᱫᱮ ᱫᱟᱹᱭ, ᱟᱢ ᱜᱮ ᱢᱩᱠᱷᱤᱭᱟᱹᱜ ᱛᱟᱵᱚᱱ ᱢᱮ, ᱟᱢ ᱫᱚ ᱵᱚᱸᱜᱟ ᱦᱚᱸᱢ ᱵᱟᱰᱟᱭᱟ, ᱟᱨ ᱚᱠᱚᱭ ᱠᱚ ᱫᱟᱲᱮ, ᱚᱱᱟ ᱦᱚᱸ ᱡᱟᱹᱱᱤᱡ ᱟᱢ ᱫᱚᱢ ᱵᱟᱰᱟᱭ ᱜᱮᱭᱟ, ᱟᱨᱮᱢ ᱧᱮᱞ ᱪᱮᱫ ᱟᱹᱜᱩ ᱟᱠᱟᱫ ᱜᱮᱭᱟ᱾" ᱟᱫᱚ ᱩᱱᱤ ᱢᱮᱱ ᱠᱮᱫᱟ, "ᱦᱮᱸ, ᱫᱟᱲᱮ ᱠᱚᱫᱚᱭ ᱞᱟᱹᱭ ᱪᱮᱫ ᱦᱚᱴᱚ ᱟᱹᱫᱤᱧ ᱜᱮᱭᱟ, ᱵᱟᱝᱢᱟ ᱚᱲᱟᱜ ᱚᱲᱟᱜ ᱢᱤᱢᱤᱫ ᱜᱚᱴᱟᱝ ᱵᱚᱱ ᱚᱰᱚᱠ ᱠᱚᱣᱟ, ᱟᱨ ᱵᱚᱸᱜᱟ ᱫᱚ ᱱᱩᱠᱩ ᱜᱚᱡ ᱦᱚᱲ ᱠᱚᱜᱮ ᱛᱤᱱᱟᱹᱜ ᱦᱟᱲᱟᱢ ᱵᱩᱰᱷᱤ ᱠᱚ ᱜᱚᱡ ᱟᱠᱟᱱᱟ, ᱩᱱᱠᱩ ᱠᱚᱜᱮ ᱵᱚᱱ ᱵᱟᱠᱷᱮᱲ ᱟᱠᱚᱣᱟ᱾" ᱟᱫᱚ ᱚᱱᱠᱟ ᱥᱟᱱᱟᱢ ᱦᱚᱲ ᱨᱚᱲ ᱴᱷᱤᱠ ᱠᱟᱛᱮ ᱠᱚ ᱛᱮᱠᱮ ᱥᱚᱵᱚᱫ ᱮᱱᱟ ᱟᱨ ᱜᱮᱡ ᱜᱩᱨᱤᱡ ᱮᱱᱛᱮ ᱦᱚᱞᱚᱝ ᱠᱚᱠᱚ ᱦᱩᱲᱩᱝ ᱠᱮᱫᱟ᱾ ᱟᱫᱚ ᱠᱩᱴᱟᱹᱢ ᱠᱚᱴᱷᱮᱱ ᱜᱟᱹᱭ ᱠᱚ ᱞᱟᱜᱟ ᱤᱫᱤ ᱠᱮᱫ ᱠᱚᱣᱟ᱾ ᱟᱫᱚ ᱠᱚ ᱜᱩᱨᱤᱡ ᱴᱟᱺᱰᱤ ᱠᱮᱫ ᱛᱮ ᱦᱚᱞᱚᱝ ᱛᱮᱠᱚ ᱠᱷᱚᱸᱰ ᱠᱮᱫᱟ, ᱪᱟᱣᱞᱮ ᱠᱚ ᱪᱩᱨᱩᱡ ᱠᱮᱫᱟ᱾ ᱟᱫᱚ ᱜᱟᱹᱭ ᱠᱚ ᱟᱹᱜᱩ ᱥᱩᱨ ᱠᱮᱫᱮ ᱛᱮ ᱫᱟᱜ ᱠᱚ ᱪᱷᱤᱴᱠᱟᱹᱣ ᱟᱫᱮᱭᱟ᱾ ᱟᱫᱚ ᱠᱷᱚᱲ ᱴᱷᱮᱱ ᱥᱟᱢᱟᱝ ᱠᱮᱫᱮ ᱛᱮᱠᱚ ᱟᱹᱛᱤᱧ ᱠᱮᱫᱮᱭᱟ ᱟᱨ ᱠᱚ ᱵᱟᱠᱷᱮᱲ ᱮᱫᱟ᱾ ᱟᱫᱚ ᱩᱱᱤ ᱯᱩᱨᱠᱷᱟᱹ ᱮᱨᱟᱭ ᱢᱮᱱ ᱠᱮᱫᱟ, "ᱫᱮ ᱟᱫᱚ ᱱᱩᱭ ᱜᱟᱹᱭ ᱫᱚ ᱠᱩᱴᱟᱹᱢᱮ ᱛᱟᱵᱚᱱ ᱯᱮ᱾" ᱟᱫᱚ ᱡᱷᱚᱛᱚ ᱜᱮᱠᱚ ᱟᱯᱟᱡ ᱠᱟᱱᱟ᱾ ᱱᱩᱭ ᱦᱚᱸᱭ ᱢᱮᱱ ᱮᱫᱟ, "ᱫᱮ ᱱᱟ ᱟᱢᱜᱮ ᱠᱩᱴᱟᱹᱢᱮᱢ᱾" ᱟᱨ ᱦᱩᱱᱤ ᱦᱚᱸᱭ ᱢᱮᱱ ᱮᱫᱟ, "ᱫᱮ ᱱᱟ ᱟᱢᱜᱮ ᱠᱩᱴᱟᱹᱢᱮᱢ᱾" ᱟᱫᱚ ᱚᱱᱠᱟ ᱠᱚ ᱟᱯᱟᱡ ᱠᱟᱱᱟ᱾ ᱟᱫᱚ ᱢᱤᱫ ᱦᱚᱲᱮ ᱡᱷᱩᱠ ᱜᱚᱫ ᱮᱱᱛᱮᱭ ᱢᱮᱱ ᱠᱮᱫᱟ, "ᱫᱮᱱ ᱛᱷᱚ ᱴᱟᱸᱜᱟ ᱤᱢᱟᱹᱧ ᱯᱮ, ᱠᱩᱴᱟᱹᱢ ᱠᱚ ᱟᱯᱟᱡ ᱵᱟᱲᱟᱭ ᱠᱟᱱᱟ, ᱫᱮᱱ ᱤᱢᱟᱹᱧ ᱯᱮ᱾" ᱟᱫᱚ ᱴᱟᱸᱜᱟᱭ ᱥᱟᱵ ᱠᱮᱫᱟ ᱟᱨᱮ ᱢᱮᱛᱟ ᱠᱚ ᱠᱟᱱᱟ, "ᱢᱟ ᱟᱯᱮ ᱫᱚ ᱥᱟᱵ ᱟᱹᱧ ᱯᱮ᱾" ᱟᱫᱚ ᱦᱚᱴᱚᱜ ᱨᱮ ᱵᱟᱵᱮᱨ ᱟᱠᱟᱫᱮ ᱛᱮᱠᱚ ᱥᱟᱵ ᱟᱠᱟᱫᱮᱭᱟ᱾ ᱟᱫᱚᱭ ᱢᱮᱛᱟ ᱠᱚ ᱠᱟᱱᱟ, "ᱢᱟ ᱞᱟᱹᱭᱟᱹᱧ ᱯᱮ, ᱚᱠᱟ ᱴᱷᱮᱱᱤᱧ ᱠᱩᱴᱟᱹᱢᱮᱭᱟ?" ᱟᱫᱚ ᱠᱚ ᱢᱮᱱ ᱜᱚᱫ ᱠᱮᱫᱟ, "ᱚᱠᱟ ᱴᱷᱮᱱᱤᱧ ᱠᱩᱴᱟᱹᱢᱮᱭᱟ? ᱡᱤ ᱦᱚᱨ ᱨᱮᱫᱚ ᱵᱟᱢ ᱠᱩᱴᱟᱹᱢᱮᱭᱟ?" ᱟᱫᱚ ᱯᱷᱮᱰ ᱪᱟᱰᱵᱚᱞ ᱨᱮ ᱠᱩᱴᱟᱹᱢ ᱜᱚᱫ ᱠᱮᱫᱮᱭᱟᱭ᱾ ᱟᱫᱚᱭ ᱠᱷᱮᱱᱴᱮ ᱯᱮᱲᱮ ᱜᱚᱫ ᱮᱱ ᱠᱷᱟᱱ ᱫᱚ ᱯᱷᱤᱪᱟᱹ ᱨᱮ ᱠᱩᱴᱟᱹᱢ ᱜᱚᱫ ᱠᱮᱫᱮᱭᱟᱭ᱾ ᱟᱫᱚ ᱟᱹᱦᱟᱹ ᱜᱮ ᱠᱩᱴᱟᱹᱢ ᱠᱮᱫᱮᱭᱟᱭ, ᱜᱷᱟᱱᱮ ᱯᱷᱤᱪᱟᱹ ᱨᱮ, ᱜᱷᱟᱱᱮ ᱪᱟᱰᱵᱚᱞ ᱨᱮ᱾ ᱠᱷᱟᱱ ᱜᱮ ᱩᱱᱤ ᱜᱟᱹᱭ ᱫᱚᱭ ᱟᱰᱚ ᱜᱚᱫ ᱠᱮᱫᱟ᱾ ᱟᱫᱚ ᱠᱚ ᱢᱮᱱ ᱜᱚᱫ ᱠᱮᱫᱟ, "ᱫᱮᱱᱟ, ᱫᱮᱱᱟ, ᱫᱮᱱᱟ, ᱵᱟᱹᱴᱤ ᱟᱹᱜᱩᱭ ᱯᱮ ᱱᱟ, ᱢᱟᱭᱟᱝ ᱵᱚᱱ ᱟᱛᱟᱝᱟ, ᱢᱟᱭᱟᱝ ᱡᱚᱨᱚ ᱜᱤᱰᱤᱜ ᱠᱟᱱᱟ᱾" ᱟᱫᱚ ᱠᱚ ᱢᱮᱛᱟᱭ ᱠᱟᱱᱟ, "ᱚᱠᱚᱱ ᱱᱟᱢ ᱜᱚᱡ ᱫᱟᱲᱮᱭᱟᱭ ᱠᱟᱱᱟ?" ᱟᱫᱚᱭ ᱢᱮᱱ ᱠᱮᱫᱟ, "ᱤᱧ ᱫᱩᱧ ᱠᱩᱴᱟᱹᱢ ᱞᱟᱸᱜᱟᱭᱮᱱᱟ, ᱟᱫᱚ ᱫᱮ ᱟᱯᱮ ᱠᱩᱴᱟᱹᱢ ᱞᱮ ᱛᱟᱵᱚᱱ ᱯᱮ᱾" ᱩᱱᱠᱩ ᱦᱚᱸᱠᱚ ᱠᱩᱴᱟᱹᱢ ᱞᱟᱸᱜᱟᱭᱮᱱᱟ, ᱮᱱᱦᱚᱸ ᱵᱟᱭ ᱜᱩᱡᱩᱜ ᱠᱟᱱ ᱧᱮᱞ ᱛᱮᱠᱚ ᱟᱲᱟᱜ ᱱᱟᱯᱚᱲ ᱠᱟᱫᱮᱭᱟ᱾ ᱟᱨ ᱩᱱᱤ ᱜᱟᱹᱭ ᱫᱚᱭ ᱫᱟᱹᱲ ᱠᱮᱫᱟ᱾ ᱟᱫᱚ ᱵᱚᱜᱮ ᱛᱮᱠᱚ ᱞᱟᱸᱫᱟ ᱠᱮᱫᱟ᱾ ᱟᱫᱚ ᱢᱟᱭᱟᱜ ᱢᱚᱭᱚᱜ ᱠᱚ ᱨᱩᱣᱟᱹᱲ ᱵᱟᱲᱟᱭᱮᱱᱟ᱾ ᱟᱫᱚ ᱮᱱᱦᱤᱞᱳᱜ ᱠᱷᱚᱱ ᱦᱚᱛ ᱦᱩᱸᱥᱤᱫ ᱠᱚ ᱵᱟᱹᱜᱤ ᱩᱛᱟᱹᱨ ᱠᱮᱫᱟ ᱟᱨ ᱵᱚᱸᱜᱟ ᱦᱚᱸ ᱵᱟᱝ ᱠᱚ ᱠᱩᱥᱤ ᱞᱮᱱᱟ᱾ ᱟᱨ ᱠᱚ ᱢᱮᱱ ᱠᱮᱫᱟ, "ᱟᱹᱭ ᱢᱟᱹᱭ ᱛᱤ ᱛᱮᱫᱚ ᱵᱟᱝ ᱛᱮᱫ ᱜᱮᱵᱚᱱ ᱟᱛᱟᱝᱟ᱾" ᱩᱱ ᱠᱷᱚᱱ ᱟᱹᱭ ᱢᱟᱹᱭ ᱫᱚ ᱫᱟᱲᱮ ᱵᱟᱠᱚ ᱥᱟᱢᱟᱝ ᱮᱫ ᱠᱚᱣᱟ᱾ ᱟᱫᱚ ᱤᱱᱟᱹ ᱫᱚᱥᱟᱨ ᱛᱮᱥᱟᱨ ᱦᱮᱨᱮᱞ ᱦᱚᱯᱚᱱ ᱫᱚᱠᱚ ᱥᱮᱴᱮᱨᱮᱱᱟ᱾ ᱟᱫᱚ ᱩᱱᱠᱩ ᱟᱹᱭ ᱢᱟᱹᱭ ᱫᱚ ᱢᱮᱯᱮᱱ ᱮᱱᱟ ᱠᱚ, ᱚᱠᱚᱭ ᱦᱚᱸ ᱟᱯᱱᱟᱨ ᱦᱮᱨᱮᱞ ᱴᱷᱮᱱ ᱱᱚᱣᱟ ᱠᱟᱛᱷᱟ ᱫᱚ ᱵᱟᱝᱵᱚᱱ ᱞᱟᱹᱭᱟ᱾ ᱟᱫᱚ ᱟᱯᱟᱱ ᱟᱹᱯᱤᱱ ᱚᱲᱟᱜ ᱨᱮᱠᱚ ᱠᱩᱞᱤᱭᱮᱫ ᱠᱚᱣᱟ, "ᱦᱟᱺᱰᱤ ᱠᱚᱫᱚ ᱯᱮ ᱫᱚᱦᱚ ᱟᱠᱟᱫᱟ ᱥᱮ ᱵᱟᱝ?" ᱟᱫᱚ ᱠᱚ ᱢᱮᱱ ᱠᱮᱫᱟ, "ᱫᱚᱦᱚ ᱟᱠᱟᱫ ᱜᱮᱭᱟᱞᱮ, ᱦᱮᱡ ᱜᱮ ᱵᱟᱯᱮ ᱦᱮᱡ ᱦᱚᱫᱚᱜ ᱠᱟᱱ, ᱧᱮᱞ ᱦᱚᱨ ᱛᱮᱞᱮ ᱵᱷᱟᱜᱟᱣ ᱮᱱᱟ᱾ ᱱᱚᱜᱼᱚᱭ ᱱᱮᱰᱟ ᱫᱤᱱ ᱦᱚᱸ ᱯᱟᱨᱚᱢᱮᱱᱟ᱾" ᱟᱫᱚ ᱡᱷᱚᱛᱚ ᱜᱮᱠᱚ ᱢᱮᱱ ᱠᱮᱫᱟ, "ᱢᱟ ᱜᱟᱯᱟ ᱫᱚ ᱛᱮᱠᱮ ᱥᱚᱵᱚᱫ ᱠᱟᱞᱮ ᱯᱮ, ᱟᱨ ᱵᱚᱱ ᱩᱢ ᱱᱟᱲᱠᱟᱱᱟ, ᱢᱮᱭᱟᱝ ᱫᱚᱵᱚᱱ ᱵᱚᱸᱜᱟᱭᱟ᱾" ᱟᱫᱚ ᱚᱱᱟ ᱠᱚᱠᱚ ᱠᱟᱹᱢᱤ ᱠᱮᱫ ᱛᱮ ᱫᱚᱥᱟᱨ ᱦᱤᱞᱳᱜ ᱠᱚ ᱠᱩᱴᱟᱹᱢ ᱰᱟᱝᱨᱟᱭᱮᱱᱟ᱾ ᱟᱫᱚ ᱩᱱ ᱨᱮᱠᱚ ᱧᱮᱞ ᱠᱮᱫ ᱠᱚᱣᱟ, ᱵᱟᱝᱢᱟ ᱛᱚᱛᱠᱟ ᱨᱮᱠᱚ ᱠᱩᱴᱟᱹᱢ ᱠᱚᱣᱟ᱾ ᱠᱷᱟᱱ ᱜᱮ ᱩᱱᱠᱩ ᱟᱹᱭ ᱢᱟᱹᱭ ᱫᱚ ᱢᱩᱞᱩᱡ ᱢᱩᱞᱩᱡ ᱠᱚ ᱞᱟᱸᱫᱟ ᱡᱚᱝ ᱠᱟᱱ᱾ ᱠᱷᱟᱱ ᱜᱮ ᱦᱮᱨᱮᱞ ᱦᱚᱯᱚᱱ ᱫᱚᱠᱚ ᱢᱮᱱ ᱮᱫᱟ, "ᱪᱮᱫ ᱯᱮ ᱞᱟᱸᱫᱟᱭᱮᱫ ᱠᱟᱱᱟ?" ᱟᱫᱚ ᱩᱱ ᱡᱚᱠᱷᱮᱱ ᱫᱚᱠᱚ ᱢᱮᱱᱟ, "ᱪᱮᱫ ᱦᱚᱸ ᱵᱟᱞᱮ ᱞᱟᱸᱫᱟᱭᱮᱫᱟ᱾" ᱠᱷᱟᱱ ᱜᱮ ᱟᱹᱭᱩᱵ ᱡᱚᱠᱷᱮᱱ ᱫᱚ ᱦᱟᱺᱰᱤ ᱠᱚᱠᱚ ᱧᱩᱧᱩ ᱠᱟᱱᱟ᱾ ᱩᱱ ᱡᱚᱠᱷᱮᱱ ᱟᱨᱦᱚᱸ ᱠᱚ ᱞᱟᱸᱫᱟ ᱠᱮᱫᱟ᱾ ᱟᱫᱚ ᱠᱷᱩᱵ ᱞᱮᱠᱟ ᱠᱚ ᱠᱩᱞᱤ ᱠᱮᱫ ᱠᱚᱣᱟ᱾ ᱟᱫᱚ ᱩᱱ ᱨᱮᱠᱚ ᱞᱟᱹᱭ ᱠᱮᱫᱟ, "ᱵᱟᱝᱢᱟ ᱟᱯᱮ ᱧᱮᱞ ᱦᱚᱨ ᱛᱮᱞᱮ ᱢᱚᱠᱚᱧ ᱮᱱᱛᱮ ᱟᱞᱮ ᱜᱮᱞᱮ ᱠᱩᱴᱟᱹᱢᱮᱫ ᱠᱚ ᱛᱟᱦᱮᱸ ᱠᱟᱱᱟ᱾ ᱟᱫᱚ ᱵᱷᱟᱞᱟ ᱯᱷᱤᱪᱟᱨ ᱞᱮ ᱠᱩᱴᱟᱹᱢ ᱠᱟᱱᱟ᱾ ᱟᱫᱚ ᱪᱟᱜ ᱵᱷᱟᱞᱟᱢ ᱜᱚᱡᱮᱭᱟ? ᱟᱫᱚ ᱚᱱᱟᱞᱮ ᱞᱟᱸᱫᱟᱭᱮᱫᱟ᱾" ᱥᱟᱱᱟᱢ ᱦᱚᱲ ᱜᱮ ᱵᱩᱜᱤ ᱛᱮᱠᱚ ᱞᱟᱸᱫᱟ ᱠᱮᱫᱟ᱾ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾